ᱢᱤᱫ ᱩᱰᱟᱹᱣ ᱢᱚᱱᱮ᱾ ᱛᱚ ᱢᱤᱫ ᱩᱰᱟᱹᱣ ᱢᱚᱱᱮ ᱛᱟᱞᱟᱛᱮ ᱚᱱᱚᱬᱦᱤᱭᱟᱹ ᱪᱮᱫ ᱮ ᱢᱮᱱ ᱟᱠᱟᱫᱼᱟ, ᱚᱱᱟ ᱟᱸᱡᱚᱢ ᱛᱟᱵᱚᱱ ᱯᱮ᱾ ᱫᱤᱱ ᱜᱮ ᱤᱱᱠᱟᱹ ᱜᱮ, ᱤᱱᱟᱹ ᱠᱚᱜᱮ ᱩᱱᱠᱩ ᱜᱮ ᱵᱟᱝ ᱠᱚ ᱢᱩᱪᱟᱹᱫᱚᱜᱼᱟ᱾ ᱱᱚᱣᱟ ᱠᱚᱫᱚ ᱡᱤᱣᱤᱫ ᱟᱠᱟᱱ ᱵᱷᱳᱨ᱾ ᱡᱤᱣᱤᱫᱚᱜ ᱫᱚ ᱞᱮᱛᱟᱲ ᱜᱮ ᱦᱚᱭ ᱦᱟᱣᱮᱫ ᱠᱷᱟᱹᱲ, ᱥᱟᱦᱮᱫ ᱚᱰᱚᱠ ᱛᱤ ᱡᱟᱸᱜᱟ᱾ ᱥᱟᱦᱮᱫ ᱥᱤᱫ ᱞᱮᱠᱷᱟᱱ ᱱᱚᱣᱟ ᱦᱚᱲᱢᱚ ᱥᱮᱭᱟᱜᱼᱟ, ᱢᱮᱥᱟᱜᱼᱟ ᱱᱚᱣᱟ ᱚᱛ ᱦᱟᱥᱟ ᱨᱮ᱾ ᱡᱟᱱᱟᱢ ᱞᱮᱠᱷᱟᱱ ᱜᱩᱡᱩᱜ ᱢᱮᱱᱟᱜ ᱟᱠᱟᱫ ᱜᱮᱭᱟ, ᱚᱱᱟ ᱢᱮᱱᱛᱮ ᱦᱚᱲ ᱵᱟᱢ ᱡᱟᱱᱟᱢ ᱠᱚᱜᱼᱟ ᱪᱮ ᱵᱟᱢ ᱚᱯᱮᱞᱚᱜᱼᱟ᱾ ᱥᱤᱨᱡᱚᱱ ᱨᱮᱭᱟᱜ ᱪᱮᱦᱨᱟ ᱡᱚᱲᱟ ᱡᱚᱲᱟ ᱜᱮᱭᱟ, ᱢᱤᱫᱴᱟᱝ ᱢᱤᱫ ᱞᱮᱠᱟ ᱠᱷᱟᱱ ᱫᱚ ᱟᱨ ᱮᱴᱟᱜ ᱞᱮᱠᱟ᱾ ᱫᱤᱱ ᱵᱟᱢ ᱵᱮᱥ ᱠᱚᱜᱼᱟ, ᱧᱤᱫᱟᱹ ᱵᱟᱝ ᱛᱟᱦᱮᱸ ᱠᱚᱜ ᱠᱷᱟᱱ᱾ ᱠᱚᱲᱟ ᱡᱟᱱᱟᱢ ᱦᱚᱸ ᱚᱱᱮ ᱚᱱᱠᱟ ᱜᱮ ᱜᱮᱭᱟ, ᱠᱩᱲᱤ ᱵᱟᱝᱠᱷᱟᱱ᱾ ᱱᱚᱣᱟ ᱡᱚᱱᱚᱢ ᱨᱮᱫᱚ ᱱᱚᱝᱠᱟᱱᱟᱜ ᱜᱮ ᱪᱚᱨᱚᱠ ᱪᱚᱴᱠᱟᱨ, ᱠᱷᱟᱭ ᱢᱩᱠᱷᱟᱹᱭ ᱛᱮ ᱠᱟᱹᱦᱤᱥᱚᱜ ᱟᱨ ᱟᱹᱲᱤᱥᱚᱜ ᱵᱟᱝ ᱵᱮᱥᱟ᱾ ᱢᱤᱫ ᱰᱚᱸᱰᱮᱠ ᱨᱮᱜᱮ ᱢᱚᱱᱮ ᱵᱟᱹᱲᱤᱡ ᱜᱚᱫᱚᱜ, ᱟᱨ ᱠᱷᱟᱹᱱᱤᱠ ᱠᱷᱟᱱ ᱜᱮ ᱚᱱᱟ ᱥᱟᱶᱟᱨ ᱥᱚᱡᱷᱮ ᱟᱫᱚᱜ᱾ ᱚᱱᱟ ᱞᱟᱹᱜᱤᱫ ᱛᱮᱜᱮ ᱡᱤᱣᱤ ᱟᱞᱚᱢ ᱵᱟᱹᱲᱤᱡ, ᱥᱚᱸᱜᱮ ᱚᱠᱛᱚ ᱟᱹᱪᱩᱨᱚᱜ ᱠᱟᱱ ᱦᱤᱡᱩᱜ ᱥᱟᱹᱜᱩᱱ ᱵᱮᱲᱟ ᱥᱟᱹᱨᱤ ᱛᱮᱜᱮ᱾ ᱥᱟᱹᱨᱤ ᱠᱟᱛᱷᱟ ᱫᱚ ᱚᱠᱛᱚ ᱫᱚ ᱵᱟᱭ ᱛᱟᱺᱜᱤᱭᱟ, ᱚᱠᱛᱚ ᱡᱟᱹᱱᱤᱡ ᱠᱟᱹᱢᱤ ᱴᱷᱟᱶ ᱚᱨᱥᱚᱝ ᱨᱚᱲ ᱞᱟᱸᱫᱽ ᱜᱮ ᱵᱮᱥᱟ᱾ ᱛᱚᱵᱮ ᱚᱱᱚᱬᱦᱤᱭᱟᱹ ᱱᱚᱣᱟ ᱛᱟᱞᱟᱛᱮ ᱪᱮᱫ ᱢᱮᱱ ᱥᱟᱱᱟ ᱠᱮᱫᱮᱭᱟ? ᱡᱮ ᱱᱚᱣᱟ ᱢᱮᱱ ᱥᱟᱱᱟ ᱠᱮᱫᱮᱭᱟ, ᱜᱩᱡᱩᱜ ᱟᱢ ᱢᱮᱱᱛᱮ ᱪᱮᱫ ᱦᱚᱲ ᱵᱟᱢ ᱚᱯᱮᱞᱚᱜᱼᱟ ᱥᱮ ᱜᱤᱫᱽᱨᱟᱹ ᱵᱟᱵᱚᱱ ᱡᱟᱱᱟᱢ ᱠᱚᱣᱟ, ᱚᱱᱟ ᱠᱟᱛᱷᱟ ᱫᱚ ᱵᱟᱝ ᱠᱟᱱᱟ᱾ ᱛᱚ ᱚᱱᱠᱟ ᱜᱮ ᱱᱟᱦᱟᱜ ᱫᱩᱠ ᱥᱩᱠ ᱢᱟ ᱚᱱᱟ ᱢᱟ ᱛᱟᱦᱮᱱ ᱜᱮᱭᱟ᱾ ᱛᱚ ᱱᱤᱛᱚᱜ ᱫᱩᱠ ᱦᱮᱱᱟᱜ ᱠᱷᱟᱱ ᱛᱟᱭᱚᱢ ᱫᱤᱱ ᱛᱮ ᱥᱩᱠ ᱫᱚ ᱦᱤᱡᱩᱜ ᱜᱮᱭᱟ᱾ ᱛᱚ ᱚᱱᱟ ᱱᱚᱣᱟ ᱚᱱᱚᱬᱦᱮ ᱛᱟᱞᱟᱛᱮ ᱱᱚᱣᱟ ᱠᱟᱛᱷᱟ ᱢᱮᱱ ᱥᱟᱱᱟ ᱟᱠᱟᱫᱮᱭᱟ, ᱡᱮᱢᱚᱱ ᱚᱠᱚᱭ ᱦᱚᱸ ᱟᱞᱚᱯᱮ ᱱᱟᱨᱵᱷᱟᱥᱚᱜ ᱛᱟᱵᱚᱱᱟ ᱱᱤᱛᱚᱜᱟᱜ ᱫᱩᱠ ᱧᱟᱢᱛᱮ, ᱚᱱᱟ ᱠᱟᱛᱷᱟ ᱱᱟᱜ ᱱᱚᱣᱟ ᱚᱱᱚᱬᱦᱤᱭᱟᱹ ᱢᱮᱱ ᱥᱟᱱᱟ ᱟᱠᱟᱫᱮᱭᱟ᱾ ᱛᱚᱵᱮ ᱢᱟ ᱛᱮᱦᱮᱧ ᱫᱚ ᱱᱚᱣᱟ ᱱᱚᱰᱮ ᱜᱮᱵᱚᱱ ᱢᱩᱪᱟᱹᱫᱟ᱾ ᱛᱚᱵᱮ ᱱᱤᱭᱟᱹ ᱛᱟᱭᱚᱢ ᱟᱵᱚ ᱱᱟᱣᱟ ᱵᱷᱤᱰᱤᱭᱳ ᱵᱚᱱ ᱦᱤᱡᱩᱜᱼᱟ᱾ ᱛᱚ ᱱᱚᱣᱟ ᱫᱚ ᱠᱩᱠᱞᱤ ᱞᱟᱹᱱᱟᱹᱭ ᱫᱚ ᱱᱟᱜ ᱢᱤᱫ ᱫᱷᱟᱣ ᱨᱮᱵᱚᱱ ᱯᱟᱲᱦᱟᱣᱟ᱾ ᱱᱤᱭᱟᱹ ᱛᱟᱭᱚᱢ ᱫᱚ ᱚᱱᱚᱬᱦᱮ ᱞᱟᱠᱪᱟᱨ ᱥᱮᱨᱮᱧ ᱠᱷᱚᱱ ᱦᱟᱸᱜ ᱵᱚᱱ ᱯᱟᱲᱦᱟᱣᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱠᱷᱮᱞᱳᱰ ᱯᱚᱛᱚᱵ ᱠᱷᱚᱱ, ᱞᱟᱠᱪᱟᱨ ᱥᱮᱨᱮᱧ ᱯᱚᱛᱚᱵ ᱠᱷᱚᱱ ᱱᱤᱭᱟᱹ ᱫᱷᱟᱣ ᱫᱚ᱾ ᱟᱨ ᱢᱟ ᱛᱚᱵᱮ ᱱᱚᱣᱟ ᱵᱷᱤᱰᱤᱭᱳ ᱧᱮᱞ ᱛᱟᱵᱚᱱ ᱯᱮ, ᱠᱩᱥᱤᱭᱟᱜ ᱠᱷᱟᱱ ᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱰᱮ ᱜᱮ ᱢᱩᱪᱟᱹᱫᱟ᱾